ᱟᱯᱮ᱾ ᱪᱮᱫ? ᱤᱧ ᱵᱟᱠᱷᱨᱟ ᱪᱮᱫ ᱮᱢ ᱟᱹᱜᱩ ᱟᱠᱟᱜᱼᱟ? ᱪᱮᱫ ᱤᱧ ᱟᱹᱜᱩ ᱟᱠᱟᱜᱼᱟ? ᱢᱟᱞᱟ ᱟᱹᱜᱩᱧ ᱢᱮᱛᱟᱜ ᱢᱮ ᱛᱟᱦᱮᱸᱫ ᱫᱚ᱾ ᱦᱳᱭ, ᱧᱮᱞᱟᱢ ᱛᱚᱵᱮ ᱛᱚ ᱵᱮᱜᱽ᱾ ᱦᱩᱭᱱᱟ ᱛᱚ? ᱠᱩᱥᱤ ᱛᱚ? ᱱᱮ, ᱵᱮᱜᱽ ᱤᱫᱤ ᱢᱮ ᱱᱮ᱾ ᱪᱷᱩᱴᱠᱤ ᱡᱚᱝᱟ, ᱟᱢ ᱡᱩᱫᱤ ᱱᱚᱜᱼᱚ ᱱᱚᱝᱠᱟ ᱡᱟᱞᱟ ᱨᱮᱢ ᱯᱟᱲᱟᱜᱼᱟ, ᱤᱧ ᱫᱟᱜ ᱛᱮᱛᱟᱝ ᱤᱧ ᱠᱟᱱᱟ ᱥᱮ ᱫᱟᱠᱟ ᱨᱮᱸᱜᱮᱡ ᱤᱧ ᱠᱟᱱᱟ, ᱛᱤᱱᱟᱹᱜ ᱡᱷᱟᱹᱞ ᱠᱷᱚᱱᱤᱧ ᱦᱮᱡ ᱮᱱᱟ, ᱚᱠᱟ ᱞᱮᱠᱟᱧ ᱦᱮᱡ ᱮᱱᱟ, ᱚᱱᱟ ᱠᱟᱛᱷᱟ ᱠᱚᱫᱚ ᱵᱟᱭ ᱩᱭᱦᱟᱹᱨᱮᱜᱼᱟ᱾ ᱠᱷᱟᱹᱞᱤ ᱟᱡ ᱫᱚ ᱟᱡᱟᱜ ᱥᱟᱢᱟᱱᱮ ᱧᱟᱢ ᱠᱮᱫ ᱠᱷᱟᱱ ᱜᱮ ᱠᱩᱥᱤ᱾ ᱠᱷᱟᱹᱞᱤ ᱱᱚᱜᱼᱚᱭ ᱨᱟᱪᱟ ᱨᱮᱜᱮ ᱴᱷᱮᱞᱟᱣ ᱫᱟᱨᱟᱢ ᱟᱠᱟᱫᱤᱧᱟᱭ᱾ ᱦᱮᱸ? ᱫᱮ ᱵᱟᱠᱷᱟᱱ ᱚᱲᱟᱜ ᱦᱚᱦᱚ ᱤᱫᱤᱧ ᱢᱮ, ᱫᱩᱲᱩᱵ ᱧᱚᱜᱚᱜ ᱢᱮ, ᱡᱤᱨᱟᱹᱜ ᱢᱮ, ᱩᱭᱦᱟᱹᱨ ᱦᱚᱦᱚ ᱤᱫᱤᱧ ᱢᱮ, ᱚᱱᱟ ᱠᱚᱫᱚ ᱵᱟᱝᱟ᱾ ᱟᱡ ᱫᱚ ᱟᱡᱟᱜ ᱢᱟᱞᱟᱭ ᱧᱟᱢ ᱠᱮᱜᱼᱟ, ᱱᱤᱛᱚᱜ ᱫᱚ ᱛᱤᱱᱟᱹᱜ ᱠᱩᱥᱤ, ᱦᱮᱸ? ᱛᱤᱱᱟᱹᱜ ᱠᱩᱥᱤ ᱨᱮ ᱱᱤᱛᱚᱜ ᱫᱚᱭ ᱵᱩᱡᱷᱟᱹᱣ ᱠᱮᱜᱼᱟ᱾ ᱟᱪᱪᱷᱟ, ᱱᱩᱭ ᱜᱮᱥᱮ ᱱᱚᱣᱟᱭ ᱧᱟᱢ ᱠᱮᱜᱼᱟ ᱛᱮ ᱩᱴᱷᱟᱹᱣ ᱮᱱᱟᱭ? ᱭᱟ, ᱢᱟᱨᱟᱝ ᱮᱨᱟ ᱛᱤᱧ ᱫᱚ ᱟᱫᱚᱭ ᱚᱠᱟᱭᱮᱱᱟ? ᱦᱮᱸ? ᱢᱟᱨᱟᱝ ᱮᱨᱟ ᱵᱟᱹᱧ ᱧᱮᱞ ᱧᱟᱢᱮ ᱠᱟᱱᱟ᱾ ᱟᱨᱮ, ᱱᱩᱭ ᱫᱚ ᱮᱱᱦᱟᱛᱮ ᱨᱮ ᱟᱨᱦᱚᱸ ᱪᱮᱫ ᱮ ᱫᱩᱲᱩᱵ ᱠᱟᱛᱮ ᱮ ᱨᱟᱨᱟᱜ ᱠᱟᱱᱟ? ᱦᱟᱯᱮ, ᱱᱩᱭᱟᱜ ᱠᱟᱛᱷᱟ ᱠᱟᱹᱴᱤᱡ ᱵᱩᱡᱷᱟᱹᱣ ᱦᱩᱭᱩᱜᱼᱟ, ᱵᱟᱝᱠᱷᱟᱱ ᱫᱚ ᱵᱟᱭ ᱜᱟᱱᱚᱜᱼᱟ᱾ ᱮ ᱜᱚ, ᱪᱮᱫ ᱚᱱᱠᱟ ᱢᱚᱱᱮ ᱟᱹᱲᱤᱥ ᱠᱟᱛᱮᱢ ᱫᱩᱲᱩᱵ ᱛᱷᱤᱨ ᱮᱱᱟ ᱱᱚᱛᱮ ᱨᱮ? ᱦᱳᱭ, ᱩᱱᱤ ᱫᱚ ᱞᱟᱹᱭᱟᱫ ᱢᱮᱭᱟ ᱢᱟᱞᱟ ᱟᱹᱜᱩᱣᱟᱹᱧ ᱢᱮ, ᱩᱱᱤ ᱠᱷᱟᱱ ᱫᱚᱢ ᱟᱹᱜᱩᱣᱟᱫᱮᱭᱟ᱾ ᱤᱧᱤᱧ ᱢᱮᱛᱟᱫ ᱢᱮᱭᱟ ᱥᱟᱠᱚᱢ ᱟᱹᱜᱩᱣᱟᱹᱧ ᱢᱮ, ᱟᱹᱜᱩᱣᱟᱫᱤᱧ ᱛᱟᱦᱮᱸ ᱫᱚ᱾ ᱮ ᱜᱚ, ᱧᱮᱞ ᱢᱮ ᱛᱟᱞᱟᱝ, ᱟᱢ ᱫᱚ ᱚᱲᱟᱜ ᱨᱤᱱᱤᱡ ᱢᱟᱨᱟᱝ ᱮᱨᱟ, ᱟᱢ ᱫᱚ ᱚᱲᱟᱜ ᱨᱤᱱᱤᱡ ᱞᱩᱠᱷᱤ ᱨᱟᱹᱱᱤ, ᱟᱨ ᱩᱱᱤ, ᱩᱱᱤ ᱫᱚ ᱪᱮᱫ ᱤᱧ ᱞᱟᱹᱭᱟ, ᱢᱤᱫᱴᱟᱝ ᱨᱟᱝᱠᱷᱟ ᱨᱟᱠᱟᱥ ᱠᱟᱱᱟᱭ᱾ ᱵᱩᱡᱷᱟᱹᱣ ᱫᱟᱲᱮᱭᱟᱜ ᱠᱟᱱᱟᱢ? ᱡᱟᱦᱟᱸ ᱛᱤᱱ ᱨᱮᱦᱚᱸ ᱟᱡᱟᱜ ᱠᱟᱛᱷᱟ ᱜᱮ ᱱᱚᱰᱮ ᱪᱟᱹᱞᱩᱜ ᱠᱟᱱᱟ, ᱡᱟᱦᱟᱸ ᱟᱡ ᱮ ᱢᱮᱱᱮᱜᱼᱟ ᱚᱱᱟ ᱜᱮ ᱦᱩᱭᱩᱜ ᱠᱟᱱᱟ᱾ ᱟᱨ ᱟᱢ ᱫᱚ ᱟᱢᱟᱜ ᱡᱚᱛᱚ ᱵᱩᱡᱷᱟᱹᱣ ᱥᱩᱡᱷᱟᱹᱣ ᱠᱩᱲᱤ ᱠᱟᱱᱟᱢ, ᱟᱢ ᱫᱚ ᱛᱟᱭᱱᱚᱢ ᱛᱮᱞᱟᱝ ᱦᱟᱛᱟᱣ ᱟᱢᱟ, ᱵᱩᱡᱷᱟᱹᱣᱮᱫ ᱟᱢ ᱥᱮ? ᱟᱢ ᱞᱟᱹᱜᱤᱫ ᱫᱚ ᱛᱟᱭᱚᱢ ᱛᱮᱞᱟᱝ ᱦᱟᱛᱟᱣᱟ᱾ ᱟᱨ ᱩᱱᱤ ᱡᱩᱫᱤ ᱵᱟᱹᱧ ᱟᱹᱜᱩᱣᱟᱭᱟ ᱥᱮ, ᱪᱷᱩᱴᱠᱤ ᱡᱩᱫᱤ ᱵᱟᱹᱧ ᱟᱹᱜᱩᱣᱟᱭᱟ, ᱮᱱᱠᱷᱟᱱ ᱟᱵᱚ ᱚᱲᱟᱜ ᱨᱮ ᱱᱚᱰᱮ ᱫᱚ ᱵᱳᱢ ᱮ ᱵᱟᱥᱴ ᱜᱚᱫ ᱠᱟᱜᱼᱟ᱾ ᱮ ᱜᱚ, ᱪᱮᱫ? ᱛᱮᱦᱮᱧ ᱜᱮᱥᱮ ᱵᱟᱹᱧ ᱟᱹᱜᱩ ᱟᱠᱟᱫ ᱢᱮᱭᱟ, ᱜᱟᱯᱟ ᱢᱮᱭᱟᱝ ᱠᱚᱛᱮ ᱥᱩᱵᱤᱫᱷᱟ ᱧᱮᱞ ᱠᱟᱛᱮ ᱟᱢ ᱞᱟᱹᱜᱤᱫ ᱞᱟᱝ ᱟᱹᱜᱩ ᱞᱮᱠᱷᱟᱱ ᱵᱟᱭ ᱜᱟᱱᱚᱜᱼᱟ? ᱜᱟᱱᱚᱜ ᱜᱮᱭᱟ᱾ ᱜᱟᱱᱚᱜ ᱜᱮᱭᱟ ᱥᱮ? ᱛᱟᱲᱟᱢ ᱛᱟᱲᱟᱢ ᱛᱤᱧ ᱦᱮᱡ ᱮᱱᱟ, ᱚᱴᱳ ᱵᱷᱟᱲᱟ ᱦᱚᱸ ᱵᱟᱹᱧ ᱧᱟᱢ ᱞᱮᱜᱼᱟ, ᱵᱩᱡᱷᱟᱹᱣᱮᱫ ᱟᱢ ᱥᱮ? ᱟᱹᱰᱤ ᱡᱳᱨ ᱛᱟᱲᱟᱢ ᱛᱟᱲᱟᱢ ᱛᱮ ᱫᱟᱜ ᱠᱚ ᱛᱮᱛᱟᱝ ᱪᱟᱵᱟ ᱠᱤᱫᱤᱧᱟ᱾ ᱪᱚᱞᱚ ᱥᱮ ᱠᱟᱹᱴᱤᱡ ᱫᱟᱜ ᱮᱢ ᱧᱚᱜ ᱟᱹᱧ ᱢᱮ᱾ ᱫᱟᱜ ᱛᱮᱛᱟᱝ ᱠᱟᱜ ᱢᱮ? ᱦᱳᱭ, ᱫᱟᱜ ᱛᱮᱛᱟᱝ ᱠᱟᱜ ᱢᱮ᱾ ᱮ ᱵᱟᱹᱵᱩ, ᱮ ᱵᱟᱹᱵᱩ᱾ ᱪᱮᱫ ᱭᱳ? ᱦᱟᱴ ᱠᱷᱚᱱᱮᱢ ᱨᱩᱣᱟᱹᱲ ᱮᱱᱟ? ᱦᱳᱭ ᱭᱳ, ᱦᱟᱴ ᱠᱷᱚᱱᱤᱧ ᱨᱩᱣᱟᱹᱲ ᱮᱱᱟ᱾ ᱟᱹᱰᱤ ᱡᱟᱞᱟ ᱜᱤᱧ ᱵᱩᱡᱷᱟᱹᱣ ᱪᱟᱵᱟ ᱠᱮᱜᱼᱟ᱾ ᱮ ᱵᱟᱹᱵᱩ, ᱦᱟᱴ ᱠᱷᱚᱱ ᱢᱟᱢ ᱨᱩᱣᱟᱹᱲ ᱮᱱᱟ, ᱴᱷᱤᱠ ᱠᱟᱛᱷᱟ ᱜᱮ᱾ ᱦᱮᱸ᱾ ᱮᱨᱟ ᱢᱟ ᱟᱹᱰᱤ ᱡᱳᱨᱮᱢ ᱡᱚᱛᱚᱱᱮᱫ ᱠᱚ ᱛᱟᱢᱟ, ᱢᱮᱱ ᱫᱚ ᱵᱟᱹᱦᱩ ᱛᱟᱠᱚ᱾ ᱵᱟᱹᱦᱩ, ᱦᱩᱰᱤᱧ ᱵᱟᱹᱦᱩᱢ ᱟᱹᱜᱩᱣᱟᱫᱮᱭᱟ ᱢᱟᱞᱟ, ᱢᱟᱨᱟᱝ ᱵᱟᱹᱦᱩ ᱦᱚᱸ ᱥᱟᱠᱚᱢ ᱠᱚ ᱥᱮ ᱪᱮᱫ ᱠᱚ? ᱵᱟᱭ ᱟᱹᱜᱩ ᱠᱟᱣᱫᱤᱧᱟ᱾ ᱟᱭᱳ, ᱵᱟᱹᱧ ᱟᱹᱜᱩ ᱠᱟᱫᱮᱭᱟ ᱥᱟᱠᱚᱢ, ᱯᱩᱭᱥᱟᱹ ᱵᱟᱝ ᱠᱩᱲᱟᱹᱣ ᱞᱮᱱᱟ ᱯᱟᱨᱟ᱾ ᱟᱫᱚ ᱦᱟᱸᱜ ᱮᱢ ᱮᱢᱟᱭ ᱜᱮᱭᱟᱢ ᱞᱟᱹᱭ ᱠᱮᱜᱼᱟ᱾ ᱟᱫᱚ ᱤᱧ ᱫᱚ, ᱤᱧ ᱵᱟᱠᱷᱨᱟ ᱱᱩᱭ ᱡᱟᱱᱟᱢ ᱢᱮ ᱟᱭᱳ ᱫᱚ ᱪᱮᱫ ᱮᱢ ᱟᱹᱜᱩ ᱟᱫᱮᱭᱟ ᱵᱮᱴᱟ? ᱟᱭᱳ, ᱟᱢ ᱫᱚᱢ ᱵᱩᱰᱷᱤ ᱪᱟᱵᱟᱭᱮᱱ ᱫᱚ, ᱴᱷᱤᱠᱟᱹᱭ ᱢᱮᱥᱮ, ᱟᱢ ᱞᱟᱹᱜᱤᱫ ᱟᱨ ᱪᱮᱫ ᱤᱧ ᱟᱹᱜᱩᱣᱟᱢᱟ ᱢᱟᱥᱮ? ᱦᱳᱭ᱾ ᱦᱮᱸ? ᱳᱦᱳ, ᱤᱧ ᱫᱚ ᱵᱩᱰᱷᱤ ᱪᱟᱵᱟᱭᱮᱱ ᱫᱚ ᱵᱟᱝ᱾ ᱚᱱᱟ ᱠᱷᱟᱹᱛᱤᱨ ᱤᱧ ᱫᱚ ᱪᱮᱫ ᱦᱚᱸ ᱵᱟᱢ ᱟᱢ ᱫᱚ ᱥᱟᱭᱟ ᱡᱮᱠᱮᱴ ᱟᱨ ᱞᱩᱜᱽᱲᱤ ᱠᱟᱱ ᱜᱮ ᱦᱩᱭᱱᱟ, ᱟᱢ ᱫᱚ ᱪᱮᱫ ᱟᱨ ᱚᱱᱠᱟᱢ ᱫᱚᱨᱠᱟᱨᱚᱜ ᱠᱟᱱ ᱜᱮᱭᱟ ᱱᱤᱛᱚᱜ ᱦᱚᱸ ᱵᱩᱰᱷᱤ ᱡᱚᱱᱚᱢ ᱨᱮ? ᱮ ᱵᱟᱹᱵᱩ, ᱟᱸᱡᱚᱢ ᱢᱮ᱾ ᱟᱸᱡᱚᱢᱮᱜ ᱟᱹᱧ᱾ ᱮ ᱵᱮᱴᱟ, ᱟᱸᱡᱚᱢ ᱢᱮ᱾ ᱟᱸᱡᱚᱢᱮᱜ ᱟᱹᱧ, ᱞᱟᱹᱭ ᱢᱮ᱾ ᱚᱱᱮ ᱢᱚᱪᱟ ᱨᱮᱠᱚ ᱞᱟᱜᱟᱣ ᱫᱚ, ᱚᱱᱟ ᱞᱮᱵᱮᱫ ᱴᱷᱤᱠ ᱵᱟᱢ ᱪᱮᱫ ᱞᱮᱵᱮᱫ ᱴᱷᱤᱠ? ᱱᱚᱸᱰᱮ ᱠᱚ ᱡᱚᱲᱫᱷᱟᱣ ᱡᱚᱝᱟᱜ ᱫᱚ ᱵᱮᱴᱟ᱾ ᱚᱱᱟ? ᱚᱱᱟ ᱟᱹᱵᱤᱱ ᱵᱤᱱ ᱞᱟᱜᱟᱣᱟ? ᱱᱚᱣᱟ ᱡᱚᱱᱚᱢ ᱨᱮᱫᱚ ᱚᱱᱟ ᱠᱚᱫᱚ ᱟᱞᱚᱢ ᱞᱟᱜᱟᱣᱟ ᱥᱮ ᱟᱢ ᱫᱚ᱾ ᱴᱷᱤᱠ ᱜᱮᱭᱟ, ᱚᱱᱟ ᱫᱚ ᱵᱟᱝᱟ, ᱵᱩᱡᱷᱟᱹᱣ? ᱚᱱᱟ ᱫᱚ ᱵᱟᱝᱟ᱾ ᱚᱱᱮ ᱢᱮᱫ ᱨᱮᱠᱚ ᱞᱟᱜᱟᱣ ᱫᱚ ᱤᱱᱵᱚᱨ, ᱚᱱᱟ᱾ ᱚᱱᱟ ᱫᱚ ᱟᱨᱦᱚᱸ ᱪᱮᱫ ᱭᱟ? ᱤᱱᱵᱚᱨ ᱢᱟ ᱥᱤᱢᱟᱜ ᱛᱟᱦᱮᱱᱟ᱾ ᱦᱳᱭ ᱛᱚ᱾ ᱟᱭᱳ ᱢᱟ᱾ ᱮ ᱵᱮᱴᱟ, ᱮ ᱵᱮᱴᱟ, ᱢᱮᱫ ᱨᱮᱠᱚ ᱞᱟᱜᱟᱣ ᱫᱚ ᱱᱚᱰᱮ᱾ ᱚ ᱦᱚᱸ᱾ ᱮ ᱜᱚ, ᱟᱭᱵᱨᱳᱭ ᱞᱟᱹᱭᱮᱜᱼᱟ᱾ ᱟᱭᱵᱨᱳ ᱟᱭᱳ ᱫᱚᱭ ᱞᱟᱹᱭᱮᱜᱼᱟ, ᱚᱱᱟᱜᱮ ᱤᱱᱵᱚᱨᱚᱭᱮᱜᱼᱟᱭ᱾ ᱦᱳᱭ, ᱚᱱᱟᱢ ᱟᱹᱜᱩ ᱫᱟᱲᱮᱭᱟᱜᱼᱟ᱾ ᱟᱭᱳ, ᱟᱢ ᱫᱚᱢ ᱵᱩᱰᱷᱤᱭᱮᱱᱟ᱾ ᱵᱩᱰᱷᱤ ᱦᱚᱲ ᱫᱚ ᱚᱱᱟ ᱠᱚᱫᱚ ᱵᱟᱠᱚ ᱞᱟᱜᱟᱣᱟ, ᱵᱩᱡᱷᱟᱹᱣ ᱠᱮᱫᱟᱢ ᱥᱮ ᱵᱟᱝ? ᱮ ᱵᱮᱴᱟ, ᱮ ᱵᱮᱴᱟ᱾ ᱦᱳᱭ ᱭᱳ᱾ ᱟᱸᱡᱚᱢ ᱢᱮ᱾ ᱱᱚᱰᱮ ᱟᱨᱦᱚᱸ ᱠᱚ ᱞᱟᱜᱟᱣ ᱫᱚ, ᱠᱟᱡᱚᱞ, ᱚᱱᱟᱢ᱾ ᱭᱟ, ᱧᱩᱞ ᱦᱟᱛᱟᱱᱟ ᱟᱭᱳ ᱫᱚ ᱵᱟᱢ ᱮᱢᱟᱦᱟᱭ ᱠᱟᱱᱟ, ᱦᱮᱸ? ᱮ ᱜᱚ, ᱴᱩᱠᱩᱡ ᱨᱮ ᱟᱹᱣᱨᱤ ᱞᱟᱴᱷᱟᱜ ᱫᱚ᱾ ᱭᱟ, ᱴᱩᱠᱩᱡ ᱨᱮᱜᱮ ᱥᱮ ᱵᱟᱹᱪᱩᱜᱼᱟ᱾ ᱠᱚᱲᱦᱟ ᱢᱟ ᱫᱤᱱ ᱜᱮᱛᱚ ᱩᱛᱩᱢ ᱪᱚᱸᱫᱟᱭᱟ᱾ ᱭᱟ, ᱚᱱᱟ ᱩᱛᱩ ᱠᱚᱲᱦᱟ ᱛᱟᱞᱟ ᱛᱮ ᱨᱮᱦᱚᱸ ᱟᱭᱳ ᱫᱚ ᱧᱩᱞᱦᱟᱛ ᱠᱟᱭ ᱢᱮᱥᱮ᱾ ᱵᱟᱝ, ᱦᱟᱯᱮ᱾ ᱮ ᱵᱟᱝ, ᱵᱟᱝ, ᱵᱟᱹᱧ ᱫᱚᱨᱠᱟᱨᱟᱜᱼᱟ ᱵᱮᱴᱟ᱾ ᱧᱩᱞᱦᱟᱛ ᱠᱟᱛᱷᱟ ᱡᱚᱠᱷᱚᱱ ᱵᱤᱱ ᱞᱟᱹᱭᱮᱜᱼᱟ, ᱵᱟᱹᱧ ᱫᱚᱨᱠᱟᱨᱟ᱾ ᱫᱩ, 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 ᱚᱲᱟᱜ ᱵᱷᱤᱛᱤᱨ ᱵᱚᱞᱚᱱ ᱵᱤᱱ᱾ ᱪᱚᱞᱚ ᱥᱮ, ᱪᱚᱞᱚ ᱥᱮ, ᱤᱧ ᱫᱚ ᱫᱟᱜ ᱮᱢᱟᱹᱧ ᱢᱮ, ᱫᱮᱞᱟ ᱜᱚ᱾ ᱫᱩ, ᱫᱩ, ᱫᱩ᱾ ᱮᱛᱮᱱᱟ ᱟᱸᱫᱷᱨᱤ ᱪᱚᱛᱚ, ᱟᱢᱟᱜ ᱯᱟᱹᱪᱷᱞᱟᱹ ᱨᱮ ᱩᱱᱟᱹᱜ ᱢᱟᱨᱟᱝ ᱡᱚᱵᱽᱨᱟ ᱧᱩᱨ ᱟᱠᱟᱱᱟ, ᱵᱟᱢ ᱧᱮᱞ ᱧᱟᱢᱮᱜᱼᱟ? ᱮ ᱢᱟᱹᱭ, ᱱᱚᱝᱠᱟ ᱛᱮᱢᱟᱧ ᱡᱚᱜ ᱟᱹᱜᱩ ᱠᱮᱫ, ᱱᱚᱣᱟ ᱢᱟ ᱵᱟᱭ ᱛᱟᱦᱮᱸ ᱠᱟᱱᱟ, ᱱᱤᱛᱚᱜ ᱜᱮ ᱪᱮᱛᱟᱢ ᱜᱤᱰᱤ ᱠᱮᱜᱼᱟ᱾ ᱱᱤᱛᱤᱧ ᱜᱤᱰᱤ ᱠᱮᱫ ᱟᱨ ᱫᱷᱤᱱᱟᱹᱝ ᱤᱧ ᱜᱤᱰᱤ ᱠᱮᱫ, ᱡᱚᱜ ᱫᱚ ᱪᱮᱫ ᱵᱟᱭ ᱜᱟᱱᱚᱜ ᱠᱟᱱᱟ? ᱤᱧᱤᱧ ᱡᱚᱜᱮᱜᱼᱟ, ᱟᱢᱮᱢ ᱜᱤᱰᱤ ᱵᱷᱚᱨᱟᱭᱮᱜᱼᱟ, ᱚᱱᱟ ᱫᱚ ᱛᱟᱭᱚᱢ ᱛᱮᱢ ᱡᱚᱜ ᱞᱮᱠᱷᱟᱱ ᱵᱟᱝ ᱜᱟᱱᱚᱜᱼᱟ? ᱪᱮᱫ ᱮᱢ ᱢᱮᱱ ᱠᱮᱫ? ᱤᱧ ᱡᱚᱜ ᱮᱢ ᱢᱤᱛᱟᱹᱧᱟ? ᱵᱟ, ᱤᱧ ᱚᱠᱟ ᱞᱮᱠᱟᱱ ᱚᱲᱟᱜ ᱨᱤᱱᱤᱡ ᱠᱩᱲᱤ ᱠᱟᱹᱱᱟᱹᱧ ᱟᱢ ᱵᱟᱲᱟᱭᱟᱢ? ᱡᱚᱜ ᱢᱮ ᱱᱟ᱾ ᱟᱢ ᱫᱚ ᱵᱮᱥ ᱵᱮᱥ ᱛᱮᱧ ᱨᱚᱲᱟᱢ ᱠᱟᱱᱛᱮ ᱵᱟᱝ ᱜᱟᱱᱚᱜ ᱠᱟᱱᱟ ᱵᱟ? ᱟᱢ ᱦᱚᱸᱢ ᱴᱷᱮᱞᱟᱧ ᱠᱟᱱᱟ᱾ ᱢᱟᱨᱟᱝ ᱦᱚᱲ ᱥᱟᱞᱟᱜ ᱫᱚ ᱚᱱᱠᱟ ᱵᱟᱠᱚ ᱨᱚᱯᱚᱲᱟ, ᱟᱢ ᱫᱚᱢ ᱦᱩᱰᱤᱧ ᱦᱚᱲ ᱠᱟᱱᱟ᱾ ᱪᱮᱫ ᱦᱩᱰᱤᱧ ᱢᱟᱨᱟᱝ ᱫᱮᱠᱷᱟᱧ ᱠᱟᱱᱟ? ᱪᱮᱫ ᱦᱩᱰᱤᱧ ᱢᱟᱨᱟᱝ ᱫᱮᱠᱷᱟᱧ ᱠᱟᱱᱟ? ᱡᱚᱜᱽ ᱢᱮ ᱪᱚᱞᱚ᱾ ᱤᱧ ᱵᱟᱹᱧ ᱡᱚᱜᱟ᱾ ᱡᱚᱜᱽ ᱟᱢ ᱥᱮ᱾ ᱡᱚᱜᱽ ᱢᱮ ᱞᱚᱜᱚᱱ᱾ ᱞᱚᱜᱚᱱ ᱡᱚᱜᱽ ᱢᱮ᱾ ᱭᱟ, ᱦᱟᱯᱮ, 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 ᱪᱤᱠᱟᱹᱜ ᱠᱟᱱᱟ ᱵᱤᱱ? ᱪᱤᱠᱟᱹᱜ ᱠᱟᱱᱟ ᱵᱤᱱ? ᱛᱟᱞᱟ ᱨᱟᱪᱟ ᱨᱮᱵᱤᱱ ᱠᱷᱟᱹᱯᱟᱹᱨᱤᱭᱟᱜ ᱠᱟᱱᱟ, ᱦᱚᱲ ᱠᱚᱠᱚ ᱧᱮᱞᱮᱫ ᱵᱤᱱᱟ, ᱪᱮᱫ ᱵᱟᱠᱚ ᱢᱚᱱᱮᱭᱟ, ᱦᱮᱸ? ᱞᱟᱹᱭ ᱢᱮᱥᱮ ᱜᱚ, ᱤᱧ ᱡᱚᱜ ᱠᱮᱜᱼᱟ, ᱟᱨᱦᱚᱸ ᱚᱱᱠᱟᱛᱮ ᱟᱡ ᱮ ᱡᱚᱸᱫᱽᱨᱟ ᱠᱮᱜᱼᱟ, ᱟᱨᱦᱚᱸ ᱡᱚᱜ ᱦᱚᱪᱚᱧ ᱠᱟᱱᱟ᱾ ᱚ ᱦᱚ, ᱡᱟᱦᱟᱸᱭ ᱜᱮᱵᱤᱱ ᱡᱚᱸᱫᱽᱨᱟ ᱠᱮᱫ, ᱡᱟᱦᱟᱸᱭ ᱜᱮᱵᱤᱱ ᱡᱚᱜ ᱠᱮᱫ, ᱦᱮᱸ? ᱚᱲᱟᱜ ᱨᱮᱱᱟᱜ ᱠᱟᱛᱷᱟ ᱠᱟᱱᱟ, ᱚᱲᱟᱜ ᱨᱮ ᱛᱟᱦᱮᱱᱟ᱾ ᱟᱹᱵᱤᱱ ᱫᱚ ᱪᱮᱫ ᱠᱷᱟᱹᱛᱤᱨ ᱵᱤᱱ ᱱᱤᱭᱟᱹ ᱠᱷᱟᱹᱯᱟᱹᱨᱤᱭᱟᱜ ᱠᱟᱱᱟ ᱢᱟᱥᱮ? ᱟᱸᱡᱚᱢ ᱢᱮ, ᱱᱚᱣᱟ ᱚᱲᱟᱜ ᱨᱮ ᱱᱩᱭ ᱛᱟᱦᱮᱱᱟ, ᱵᱟᱠᱷᱟᱱ ᱤᱧᱤᱧ ᱛᱟᱦᱮᱱᱟ, ᱵᱩᱡᱷᱟᱹᱣ ᱠᱮᱜᱼᱟᱢ? ᱚᱱᱟ ᱢᱟᱧ ᱴᱷᱤᱠᱟᱹ ᱫᱟᱲᱮᱭᱟᱜ ᱠᱟᱱ ᱜᱮᱭᱟ ᱫᱚ᱾ ᱤᱭᱟ, ᱵᱟᱱᱟ ᱦᱚᱲ ᱢᱮᱱᱟᱜ ᱟᱠᱟᱫ ᱵᱤᱱᱟ, ᱵᱟᱱᱟ ᱦᱚᱲ ᱥᱩᱠ ᱨᱮᱵᱤᱱ ᱛᱟᱦᱮᱱᱟ, ᱥᱟᱱᱛᱤ ᱨᱮᱵᱤᱱ ᱛᱟᱦᱮᱱᱟ᱾ ᱟᱹᱵᱤᱱ ᱫᱚ ᱵᱟᱝᱟ ᱱᱤᱭᱟᱹ ᱠᱷᱟᱹᱯᱟᱹᱨᱤᱭᱟᱜ ᱠᱟᱱᱟ ᱵᱤᱱ, ᱤᱧ ᱚᱱᱟ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱦᱮᱸ? ᱪᱮᱫ ᱤᱧ ᱢᱮᱛᱟ ᱟᱹᱵᱤᱱᱟ, ᱪᱮᱫ ᱢᱮᱱ ᱠᱟᱛᱮ ᱟᱹᱵᱤᱱ ᱫᱚᱧ ᱵᱩᱡᱷᱟᱹᱣ ᱵᱤᱱᱟ? ᱤᱧᱟᱹᱜ ᱵᱚᱦᱚᱜ ᱜᱮᱛᱤᱧ ᱠᱷᱟᱨᱟᱯ ᱮᱱᱟ᱾ ᱮ ᱜᱚ, ᱞᱟᱹᱭ ᱢᱮ, ᱱᱚᱣᱟ ᱚᱲᱟᱜ ᱨᱮ ᱚᱠᱚᱭ ᱛᱟᱦᱮᱱᱟ? ᱚᱠᱚᱭ ᱛᱟᱦᱮᱱᱟ ᱞᱟᱹᱭ ᱢᱮ? ᱟᱨ ᱤᱧᱟᱹᱜ ᱠᱟᱛᱷᱟ ᱦᱚᱸᱢ ᱵᱟᱲᱟᱭ ᱜᱮ, ᱤᱧ ᱡᱩᱫᱤ ᱱᱚᱣᱟ ᱚᱲᱟᱜ ᱠᱷᱚᱱᱤᱧ ᱚᱰᱚᱠ ᱠᱟᱱᱟ, ᱰᱟᱭᱨᱮᱠᱴ ᱤᱧ ᱠᱮᱥ ᱟᱢᱟ, ᱚᱱᱟᱢ ᱴᱷᱤᱠᱟᱹ ᱟᱠᱟᱫ ᱜᱮᱭᱟ ᱥᱮ? ᱮ ᱜᱚ, ᱴᱷᱤᱠ ᱜᱮᱭᱟ, ᱤᱧ ᱠᱷᱟᱹᱛᱤᱨ ᱪᱮᱫᱟᱜ ᱵᱤᱱ ᱱᱮᱭᱟᱭ ᱠᱷᱟᱹᱯᱟᱹᱨᱤᱜᱼᱟ ᱱᱚᱝᱠᱟ ᱫᱚ ᱫᱤᱱ ᱜᱮ? ᱤᱧ ᱜᱤᱧ ᱚᱰᱚᱠ ᱪᱟᱞᱟᱜ ᱠᱟᱱᱟ᱾ ᱮ ᱜᱚ, ᱮ ᱜᱚ, ᱮ ᱜᱚ, ᱮ ᱜᱚ, ᱟᱸᱡᱚᱢ ᱢᱮ, ᱟᱸᱡᱚᱢ ᱢᱮ, ᱮ ᱜᱚ᱾ ᱮ ᱵᱟᱹᱦᱩ, ᱵᱟᱹᱦᱩ, ᱮ ᱵᱟᱹᱦᱩ, ᱮ ᱢᱟᱨᱟᱝ ᱵᱟᱹᱦᱩ᱾ ᱠᱟᱛᱷᱟ ᱜᱮ ᱚᱠᱚᱭ ᱦᱚᱸ ᱤᱧᱟᱹᱜ ᱵᱟᱠᱚ ᱟᱸᱡᱚᱢᱮᱜᱼᱟ᱾ ᱢᱟᱨᱟᱝ ᱵᱟᱹᱦᱩ ᱦᱚᱸᱭ ᱧᱤᱨ ᱮᱱᱟ᱾ ᱚᱠᱚᱭ ᱱᱤᱛᱚᱜ ᱤᱧᱟᱹᱜ ᱠᱟᱛᱷᱟᱭ ᱟᱸᱡᱚᱢᱟᱭ ᱢᱟᱥᱮ? ᱚᱠᱚᱭ ᱤᱧᱟᱹᱜ ᱫᱩᱠᱮ ᱵᱩᱡᱷᱟᱹᱣᱟᱭ? ᱚᱠᱚᱭ ᱤᱧ ᱱᱤᱛᱚᱜ ᱠᱟᱴᱠᱚᱢ ᱨᱤᱫ ᱮ ᱤᱢᱟᱹᱧᱟ? ᱚᱠᱚᱭ ᱱᱤᱛᱚᱜ ᱟᱢᱲᱟ ᱪᱩᱴᱱᱤ ᱵᱮᱱᱟᱣᱟᱹᱧᱟ? ᱚᱠᱚᱭ ᱱᱤᱛᱚᱜ ᱫᱟᱹᱛᱟᱹᱱᱤ ᱠᱟᱰᱮᱡ ᱮ ᱟᱹᱜᱩᱣᱟᱹᱧᱟ? ᱚᱠᱚᱭ ᱱᱤᱛᱚᱜ ᱛᱚᱠᱛᱟᱭ ᱛᱤᱨᱢᱤᱱ ᱟᱹᱧᱟ? ᱮ ᱵᱟᱹᱵᱩ, ᱵᱟᱹᱵᱩ᱾ ᱦᱮᱸ ᱭᱟ᱾ ᱢᱤᱫᱴᱟᱝ ᱠᱟᱹᱢᱤ ᱢᱮ, ᱦᱮᱸ? ᱪᱮᱫ ᱤᱧ ᱠᱟᱹᱢᱤᱭᱟ ᱢᱟ? ᱠᱟᱹᱢᱤ ᱫᱚ ᱦᱩᱭᱩᱜ ᱠᱟᱱᱟ, ᱟᱢᱮᱢ ᱵᱟᱲᱟᱭ ᱜᱮᱭᱟ, ᱱᱚᱜᱼᱚᱭ ᱨᱟᱹᱜᱤ ᱛᱮ ᱢᱟᱨᱟᱝ ᱵᱟᱹᱦᱩ ᱢᱟᱭ ᱩᱴᱷᱟᱹᱣ ᱥᱮᱱ ᱮᱱᱟ᱾ ᱥᱮᱱ ᱮᱱᱟ ᱭᱳ᱾ ᱦᱮᱸ? ᱟᱨ ᱢᱤᱫᱴᱟᱝ ᱠᱟᱹᱢᱤ ᱢᱮ, ᱟᱢ ᱪᱟᱞᱟᱜ ᱛᱮ ᱟᱛᱨᱟ ᱦᱚᱨᱮ ᱥᱮᱴᱮᱨ ᱟᱠᱟᱱᱟ, ᱩᱱᱤ ᱯᱟᱸᱡᱟ ᱟᱹᱜᱩᱭ ᱢᱮ᱾ ᱦᱳᱭ᱾ ᱴᱷᱤᱠ ᱜᱮᱭᱟ ᱭᱳ, ᱤᱧ ᱛᱚᱵᱮᱧ ᱪᱟᱞᱟᱜ ᱠᱟᱱᱟ ᱦᱟᱯᱮ᱾ ᱯᱟᱸᱡᱟ ᱟᱹᱜᱩᱭ ᱢᱮ ᱟᱨ ᱵᱩᱡᱷᱟᱹᱣᱟᱭ ᱢᱮ, ᱤᱧᱟᱹᱜ ᱠᱟᱛᱷᱟ ᱞᱟᱹᱭᱟᱭ ᱢᱮ, ᱩᱱᱤ ᱦᱤᱡᱩᱜᱼᱟᱭ ᱦᱟᱸᱜ᱾ ᱴᱷᱤᱠ ᱜᱮᱭᱟ ᱭᱳ, ᱴᱷᱤᱠ ᱜᱮᱭᱟ, ᱦᱟᱯᱮ ᱢᱟᱨᱟᱝ ᱵᱟᱹᱦᱩ ᱛᱚᱵᱮᱧ ᱯᱟᱸᱡᱟ ᱨᱩᱣᱟᱹᱲ ᱟᱹᱜᱩᱭᱮ ᱠᱟᱱᱟ᱾ ᱦᱳᱭ᱾ ᱫᱩ, ᱫᱩ᱾ ᱚᱠᱟᱛᱮᱢ ᱪᱟᱞᱟᱜ ᱠᱟᱱᱟ? ᱚᱠᱟᱛᱮᱢ ᱪᱟᱞᱟᱜ ᱠᱟᱱᱟ? ᱥᱮᱱ ᱵᱟᱝ ᱦᱩᱭᱩᱜᱼᱟ᱾ ᱥᱮᱱ ᱵᱟᱝ ᱦᱩᱭᱩᱜᱼᱟ ᱢᱟᱱᱮ? ᱵᱟᱝᱟ, ᱵᱟᱝᱟ, ᱥᱮᱱ ᱵᱟᱝ ᱦᱩᱭᱩᱜᱼᱟ ᱵᱟᱝ, ᱦᱮᱸ? ᱟᱢ ᱚᱸᱡᱽᱨᱟ ᱡᱚᱵᱽᱨᱟ ᱢᱟᱹᱭᱡᱩ ᱠᱷᱟᱹᱛᱤᱨ ᱛᱮᱜᱮ ᱱᱚᱣᱟ ᱚᱲᱟᱜ ᱮᱢ ᱞᱟᱹᱸᱫᱩᱲ ᱪᱟᱵᱟ ᱠᱮᱫ ᱜᱮᱭᱟ, ᱦᱮᱸ? ᱦᱮᱸ? ᱱᱚᱣᱟ ᱥᱚᱝᱥᱟᱨᱮᱢ ᱪᱷᱤᱛᱤ ᱵᱤᱛᱤ ᱪᱟᱵᱟ ᱠᱮᱫ ᱵᱟᱝ? ᱦᱮᱸ? ᱡᱟᱦᱟᱸᱭ ᱢᱟᱨᱟᱝ ᱮᱨᱟ ᱛᱤᱧ ᱛᱟᱦᱮᱸ ᱠᱟᱱᱟ, ᱩᱱᱤ ᱟᱹᱜᱩ ᱠᱟᱛᱮᱧ ᱦᱤᱡᱩᱜ ᱠᱟᱱᱟ᱾ ᱟᱢ ᱚᱠᱟ ᱞᱮᱠᱟ ᱱᱚᱰᱮᱢ ᱫᱟᱫᱟᱜᱤᱨᱤᱢ ᱪᱟᱹᱞᱩ ᱟᱠᱟᱫᱼᱟ, ᱟᱢ ᱱᱚᱣᱟ ᱪᱷᱩᱴᱠᱤ ᱨᱟᱡᱽ ᱮᱢ ᱪᱟᱹᱞᱩ ᱟᱠᱟᱫᱼᱟ ᱵᱟᱝ? ᱪᱷᱩᱴᱠᱤ ᱨᱟᱡᱽ, ᱱᱚᱜᱼᱚ ᱱᱚᱣᱟ ᱛᱮᱞᱟᱝ ᱦᱮᱸᱥᱮ ᱢᱮᱭᱟ᱾ ᱤᱧ ᱩᱱᱤ ᱢᱟᱨᱟᱝ ᱮᱨᱟ ᱟᱹᱜᱩ ᱛᱮ ᱟᱢ ᱡᱩᱫᱤ ᱱᱚᱣᱟ ᱚᱲᱟᱜ ᱨᱮᱢ ᱛᱟᱦᱮᱱᱟ, ᱱᱚᱣᱟ ᱵᱟᱝᱠᱷᱮ ᱛᱮᱞᱟᱝ ᱦᱮᱸᱥᱮ ᱢᱮᱭᱟ, ᱵᱩᱡᱷᱟᱹᱣ ᱠᱮᱜᱼᱟᱢ? ᱱᱚᱰᱮ ᱪᱷᱩᱴᱠᱤ ᱨᱟᱡᱽ ᱮᱢ ᱪᱟᱹᱞᱩ ᱟᱠᱟᱫᱼᱟ, ᱪᱷᱩᱴᱠᱤ ᱨᱟᱡᱽ ᱵᱟᱝ?